ᱟᱹᱰᱤ ᱵᱮᱥ, ᱟᱹᱰᱤ ᱟᱨᱟᱢᱤᱧ ᱟᱹᱭᱠᱟᱹᱣ ᱫᱟ, ᱟᱹᱰᱤ ᱠᱚᱢᱯᱷᱚᱨᱴ᱾ ᱟᱹᱰᱤ ᱚᱥᱤᱧ ᱡᱟᱹᱯᱤᱫᱟ ᱦᱟᱸᱜ᱾ ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱩᱵᱽ ᱪᱮᱱᱮᱞ ᱨᱮ ᱥᱟᱱᱟᱢ ᱠᱚ ᱛᱟᱦᱮᱸ ᱯᱮ᱾ ᱛᱚᱵᱮ ᱛᱤᱦᱤᱧ ᱫᱚ ᱢᱤᱱᱟᱹᱧᱟ ᱢᱚᱱᱤᱯᱩᱨ ᱨᱮ, ᱟᱨ ᱱᱚᱰᱮ ᱥᱟᱨᱫᱟᱨ ᱵᱟᱯᱴᱤᱥᱴ ᱮᱥᱳᱥᱤᱭᱮᱥᱚᱱ ᱨᱮᱭᱟᱜ ᱠᱚᱱᱯᱷᱟᱨᱮᱱᱥ ᱦᱩᱭᱩᱜ ᱠᱟᱱᱟ, ᱟᱨ ᱱᱚᱣᱟ ᱠᱚᱱᱯᱷᱟᱨᱮᱱᱥ ᱨᱮ ᱦᱮᱡ ᱠᱟᱱᱟ᱾ ᱟᱨ ᱱᱤᱛᱚᱜ ᱫᱚ ᱜᱤᱨᱡᱟᱹ ᱞᱮ ᱪᱷᱩᱴᱤᱭᱮᱱᱟ᱾ ᱱᱤᱛ ᱫᱚ ᱫᱟᱠᱟ ᱡᱚᱢ ᱞᱮ ᱥᱮᱱᱚᱜᱼᱟ᱾ ᱛᱚᱵᱮ ᱱᱤᱛᱚᱜ ᱫᱚ ᱫᱟᱠᱟ ᱞᱮ ᱡᱚᱢ ᱞᱟᱹᱜᱤᱫ, ᱟᱨ ᱫᱟᱠᱟ ᱟᱛᱟᱝ ᱞᱟᱹᱜᱤᱫ ᱞᱮ ᱞᱟᱭᱤᱱ ᱠᱟᱱᱟ᱾ ᱱᱤᱛᱚᱜ ᱫᱚ ᱱᱚᱣᱟ ᱫᱚ ᱠᱚᱵᱤ ᱵᱚᱭᱮᱞ ᱠᱟᱱᱟ, ᱠᱚᱵᱤ ᱠᱚ ᱵᱚᱭᱮᱞ ᱠᱟᱫᱟ ᱞᱟᱹᱴᱩ ᱞᱟᱹᱴᱩ ᱠᱩᱴᱤ, ᱟᱨ ᱱᱚᱣᱟ ᱫᱚ ᱰᱟᱝᱨᱟ ᱡᱤᱞ ᱵᱷᱟᱡᱟ ᱠᱟᱱᱟ᱾ ᱟᱨ ᱚᱱᱠᱟ ᱜᱮ ᱟᱭᱢᱟ ᱩᱛᱩ ᱢᱮᱱᱟᱜᱼᱟ᱾ ᱢᱟ ᱱᱚᱛᱮ ᱠᱚᱭᱚᱜ ᱯᱮ᱾ ᱦᱮᱸ᱾ ᱰᱟᱝᱨᱟ ᱡᱤᱞ ᱵᱟᱝ? ᱦᱮᱸ, ᱰᱟᱝᱨᱟ ᱡᱤᱞ ᱠᱟᱱᱟ᱾ ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱠᱟᱱᱟ᱾ ᱱᱚᱣᱟ ᱫᱚ ᱵᱚᱭᱞᱟᱨ ᱡᱤᱞ᱾ ᱟᱨ ᱱᱚᱣᱟ ᱫᱚ ᱥᱩᱠᱨᱤ᱾ ᱥᱩᱠᱨᱤ᱾ ᱟᱨ ᱦᱟᱹᱠᱩ ᱫᱚ ᱱᱚᱜᱼᱚ ᱱᱚᱝᱠᱟ ᱵᱚᱭᱮᱞ ᱠᱚ᱾ ᱟᱨ ᱱᱚᱣᱟ ᱵᱟᱝ ᱪᱮᱫ ᱡᱟᱝ ᱠᱟᱱ? ᱟᱨ ᱱᱚᱣᱟ ᱦᱚᱸ ᱪᱮᱫ ᱠᱟᱱᱟ? ᱵᱩᱡᱷᱟᱹᱣ ᱵᱟᱹᱱᱩᱜᱼᱟ᱾ ᱡᱮᱠᱳᱱᱳ ᱵᱚᱭᱮᱞ ᱠᱟᱱᱟ᱾ ᱟᱨ ᱦᱚᱸ ᱚᱸᱰᱮ ᱫᱚᱞᱮ ᱜᱤᱛᱤᱡᱚᱜ ᱠᱟᱱᱟ᱾ ᱦᱚᱸ ᱚᱱᱠᱟ ᱟᱹᱰᱤ ᱵᱮᱥ ᱞᱩᱜᱩᱫ ᱜᱮ ᱞᱟᱭᱤᱱ ᱞᱟᱭᱤᱱ ᱞᱮ ᱜᱤᱛᱤᱡᱚᱜ ᱠᱟᱱᱟ ᱚᱸᱰᱮ ᱡᱚᱛᱚ ᱦᱚᱲ᱾ ᱚᱸᱰᱮ ᱡᱟᱭᱜᱟᱢ ᱧᱟᱢ ᱠᱮᱫᱟ, ᱦᱮᱸ? ᱦᱳᱭ᱾ ᱟᱹᱰᱤ ᱵᱮᱥ, ᱟᱹᱰᱤ ᱟᱨᱟᱢᱤᱧ ᱟᱹᱭᱠᱟᱹᱣ ᱫᱟ, ᱟᱹᱰᱤ ᱠᱚᱢᱯᱷᱚᱨᱴ᱾ ᱟᱹᱰᱤ ᱚᱥ ᱤᱧ ᱡᱟᱹᱯᱤᱫᱟ ᱦᱟᱸᱜ᱾ ᱟᱫᱚ ᱱᱚᱣᱟ ᱵᱷᱤᱰᱤᱭᱳ ᱯᱮ ᱠᱩᱥᱤᱭᱟᱫᱟ ᱠᱷᱟᱡ ᱫᱟᱭᱟ ᱠᱟᱛᱮ ᱥᱟᱵᱥᱠᱨᱟᱭᱤᱵ, ᱥᱮᱭᱟᱨ ᱟᱨ ᱞᱟᱭᱤᱠ ᱛᱟᱵᱚᱱ ᱯᱮ᱾